ᱮ ᱵᱟᱹᱵᱩ ᱮ᱾ ᱟᱨ ᱱᱚᱛᱮ ᱟᱹᱪᱩᱨᱚᱜ ᱢᱮ᱾ ᱟᱫᱚ ᱛᱟᱵᱚᱱ ᱱᱚᱜᱼᱚ ᱱᱚᱝᱠᱟ ᱱᱟᱦᱟᱜ ᱞᱮ ᱧᱮᱞᱚᱜ ᱠᱟᱱᱟ, ᱦᱮᱸ ᱪᱮ? ᱠᱚᱞᱠᱟᱛᱟ᱾ ᱰᱨᱩᱡ ᱢᱟᱢᱟ ᱫᱚ ᱟᱢ ᱫᱚ᱾ ᱛᱩᱢᱫᱟᱜ ᱫᱚᱢᱮ ᱨᱩᱭᱟ ᱥᱮ, ᱟᱫᱚ ᱚᱱᱟᱛᱮ ᱫᱷᱟᱯᱟᱝ ᱫᱷᱟᱯᱟᱝ ᱠᱚ ᱢᱮᱛᱟᱭᱟ᱾ ᱫᱷᱟᱯᱟᱝ ᱫᱷᱟᱯᱟᱝ ᱨᱩ ᱟᱠᱟᱭ ᱛᱟᱦᱮᱱᱟ᱾ ᱟᱫᱚ ᱥᱮᱫᱟᱭ ᱜᱤᱫᱽᱨᱟᱹ ᱨᱮ, ᱟᱫᱚ ᱩᱱ ᱠᱷᱚᱱᱟᱜ ᱠᱚ ᱫᱷᱟᱯᱟᱝ ᱠᱟᱫᱮᱭᱟ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ 14 ᱛᱟᱹᱨᱤᱠᱷ ᱦᱩᱭᱩᱜ ᱠᱟᱱᱟ ᱱᱟᱦᱟᱜ, ᱟᱞᱮ ᱥᱮᱱ ᱫᱚ ᱱᱟᱦᱟᱜ ᱥᱤᱧ ᱥᱟᱠᱨᱟᱛ ᱠᱟᱱᱟ ᱱᱟᱦᱟᱜ, ᱦᱮᱸ ᱪᱮ᱾ ᱟᱨ ᱢᱟᱲᱟᱝ ᱛᱮᱭᱟᱜ ᱵᱷᱤᱰᱤᱭᱳ ᱛᱮ ᱡᱟᱦᱟᱸ ᱵᱚᱱ ᱧᱮᱞ ᱵᱟᱲᱟ ᱠᱮᱜᱼᱟ, ᱚᱱᱮ ᱚᱱᱠᱟ ᱞᱮ ᱥᱟᱠᱨᱟᱛ ᱵᱟᱲᱟᱭᱮᱱᱟ᱾ ᱛᱟᱨᱯᱚᱨᱮ ᱛᱮᱦᱮᱧ ᱦᱚᱸ ᱱᱟᱦᱟᱜ ᱥᱟᱠᱨᱟᱛ ᱫᱚ ᱱᱟᱦᱟᱜ ᱵᱟᱝ ᱪᱟᱵᱟ ᱟᱠᱟᱱᱟ, ᱦᱮᱸ ᱪᱮ᱾ ᱛᱮᱦᱮᱧ ᱫᱚ ᱱᱟᱦᱟᱜ ᱥᱤᱧ ᱥᱟᱠᱨᱟᱛ ᱠᱟᱱᱟ ᱱᱟᱦᱟᱜ᱾ ᱛᱚ ᱛᱮᱦᱮᱧ ᱱᱟᱦᱟᱜ ᱪᱮᱫ ᱞᱮᱠᱟ ᱞᱮ ᱥᱟᱠᱨᱟᱛᱚᱜ ᱠᱟᱱᱟ ᱱᱟᱦᱟᱜ, ᱛᱚ ᱱᱚᱣᱟ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱛᱮ ᱨᱮ ᱛᱟᱵᱚᱱ ᱱᱟᱦᱟᱜ ᱵᱟᱹᱦᱩ ᱯᱩᱨᱟᱹ ᱱᱟᱣᱟ ᱴᱩᱠᱩᱡ ᱨᱮ ᱫᱟᱠᱟᱭ ᱪᱚᱸᱫᱟᱭ ᱞᱟᱹᱜᱤᱫ ᱱᱟ, ᱪᱩᱞᱦᱟᱹ ᱨᱮ ᱫᱷᱤᱯᱟᱹᱣ ᱠᱮᱜᱼᱟᱭ ᱮᱠᱫᱚᱢ᱾ ᱛᱮᱦᱮᱧ ᱫᱚ ᱱᱟᱦᱟᱜ ᱱᱟᱣᱟ ᱴᱩᱠᱩᱡ ᱱᱟᱣᱟ ᱪᱮᱞᱟᱝ ᱨᱮ ᱫᱟᱠᱟ ᱩᱛᱩᱭᱟᱞᱮ, ᱦᱮᱸ ᱪᱮ᱾ ᱟᱨ ᱱᱚᱛᱮ ᱨᱮᱫᱚ ᱱᱟᱦᱟᱜ ᱤᱧ ᱵᱟᱵᱟ ᱛᱩᱯᱩ ᱯᱷᱟᱨᱪᱟ ᱠᱟᱛᱮ ᱯᱩᱨᱟᱹ ᱱᱟᱦᱟᱜ ᱱᱟᱣᱟ ᱡᱟᱢᱟ ᱯᱮᱱᱴ ᱮ ᱦᱚᱨᱚᱜ ᱟᱠᱟᱜᱼᱟ᱾ ᱟᱫᱚ ᱱᱟᱦᱟᱜ ᱨᱟᱵᱟᱝ ᱜᱮ ᱵᱟᱝ ᱪᱟᱵᱟᱜ ᱠᱟᱱ ᱛᱟᱢᱟ ᱵᱟᱵᱟ? ᱦᱚᱸ᱾ ᱱᱤᱛᱚᱜ ᱫᱚ ᱴᱩᱯᱨᱤ ᱵᱟᱠᱚ ᱦᱚᱨᱚᱜᱟ, ᱠᱟᱹᱴᱤᱡ ᱠᱟᱹᱴᱤᱡ ᱫᱮᱠᱷᱟ ᱧᱚᱜ ᱢᱮ ᱵᱚᱦᱚᱜ ᱠᱚ᱾ ᱢᱟᱫᱷᱮᱨ ᱦᱤᱞᱳᱜ ᱤᱧ ᱡᱩᱞᱩᱯ ᱯᱷᱟᱨᱪᱟ ᱟᱠᱟᱫᱮᱭᱟ᱾ ᱟᱨ ᱱᱚᱛᱮ ᱨᱮ ᱱᱟᱦᱟᱜ ᱱᱩᱭ ᱫᱚ ᱱᱟᱦᱟᱜ ᱟᱡ ᱟᱭᱳ ᱠᱟᱱᱟᱭ ᱱᱟᱦᱟᱜ, ᱵᱟᱹᱦᱩ ᱛᱟᱵᱚᱱ᱾ ᱦᱳᱭ, ᱵᱟᱹᱦᱩ ᱦᱚᱸ ᱱᱟᱣᱟ ᱥᱟᱹᱲᱤ ᱵᱟᱸᱫᱮ ᱟᱠᱟᱫᱼᱟᱭ᱾ ᱪᱮᱫ ᱞᱮᱠᱟ, ᱨᱟᱹᱥᱠᱟᱹ ᱵᱤᱱ ᱵᱩᱡᱷᱟᱹᱣᱮᱫᱼᱟ ᱥᱮ ᱵᱟᱝ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱯᱩᱨᱟᱹ? ᱟᱹᱰᱤ ᱡᱳᱨ᱾ ᱟᱫᱚ ᱛᱟᱵᱚᱱ ᱤᱧ ᱫᱚ ᱱᱟᱦᱟᱜ ᱚᱱᱟ ᱵᱷᱤᱱᱰᱤ ᱵᱮᱱᱟᱣ ᱨᱮ ᱱᱟᱥᱮᱱᱟᱜ ᱤᱧ ᱞᱮᱴ ᱧᱚᱜ ᱮᱱᱟ, ᱦᱮᱸ ᱪᱮ᱾ ᱟᱫᱚ ᱛᱟᱵᱚᱱ ᱴᱷᱤᱠ ᱜᱮᱭᱟ, ᱱᱤᱛᱚᱜ ᱛᱩᱯᱩ ᱯᱷᱟᱨᱪᱟ ᱟᱠᱟᱱᱟ᱾ ᱟᱫᱚ ᱤᱧ ᱦᱚᱸ ᱱᱟᱦᱟᱜ ᱱᱟᱣᱟ ᱫᱚᱛᱚᱧ ᱦᱚᱨᱚᱜ ᱞᱮ ᱛᱟᱵᱚᱱ ᱜᱮ, ᱦᱮᱸ ᱪᱮ᱾ ᱤᱧ ᱦᱚᱸ ᱛᱟᱵᱚ ᱟᱫᱚ ᱱᱟᱣᱟ ᱫᱚᱛᱚᱧ ᱦᱚᱨᱚᱜ ᱠᱮᱜᱼᱟ᱾ ᱟᱫᱚ ᱱᱚᱜᱼᱚ ᱱᱚᱝᱠᱟᱱ ᱫᱷᱟᱨᱟ ᱛᱟᱵᱚᱱ ᱱᱟᱣᱟ ᱫᱚᱛᱚ᱾ ᱯᱩᱨᱟᱹ ᱵᱚᱭᱚᱥ ᱦᱚᱸ ᱠᱟᱹᱴᱤᱡ ᱧᱮᱞ ᱦᱩᱭᱩᱜᱼᱟ ᱥᱮ, ᱵᱚᱭᱚᱥ ᱦᱤᱥᱟᱹᱵ ᱛᱮ ᱡᱟᱢᱟ ᱠᱚ ᱦᱚᱨᱚᱜᱟ, ᱦᱮᱸ ᱪᱮ᱾ ᱟᱨ ᱱᱮᱛᱟᱨ ᱦᱚᱸ ᱡᱩᱫᱤ ᱥᱮᱫᱟᱭ ᱜᱤᱫᱽᱨᱟᱹ ᱞᱮᱠᱟᱢ ᱦᱚᱨᱚᱜᱟ, ᱵᱟᱭ ᱡᱩᱛᱩᱜᱼᱟ ᱥᱮ᱾ ᱟᱫᱚ ᱟᱵᱚᱣᱟᱜ ᱵᱚᱭᱚᱥ ᱚᱠᱟᱨᱮ ᱥᱮᱴᱮᱨᱮᱱᱟ, ᱚᱱᱠᱟ ᱦᱤᱥᱟᱹᱵ ᱵᱚᱱ ᱦᱚᱨᱚᱜ ᱧᱚᱜ ᱠᱟᱜᱼᱟ, ᱦᱮᱸ ᱪᱮ᱾ ᱟᱨ ᱪᱮᱫ ᱞᱮᱠᱟ ᱧᱮᱞᱚᱜ ᱠᱟᱱ ᱛᱟᱵᱚᱱᱟ, ᱞᱟᱹᱭ ᱛᱟᱵᱚᱱ ᱯᱮ᱾ ᱮ ᱵᱟᱹᱵᱩ ᱮ᱾ ᱟᱨ ᱱᱚᱛᱮ ᱟᱹᱪᱩᱨᱚᱜ ᱢᱮ᱾ ᱤᱧ ᱫᱚ ᱚᱠᱟᱨᱮ? ᱡᱟᱛᱨᱟ ᱥᱴᱟᱭᱤᱞ ᱛᱮ ᱱᱟᱦᱟᱜ ᱤᱧ ᱟᱹᱪᱩᱨ ᱦᱚᱪᱚᱭᱮ ᱠᱟᱱᱟ᱾ ᱟᱫᱚ ᱛᱟᱵᱚᱱ ᱱᱚᱜᱼᱚ ᱱᱚᱝᱠᱟ ᱱᱟᱦᱟᱜ ᱞᱮ ᱧᱮᱞᱚᱜ ᱠᱟᱱᱟ, ᱦᱮᱸ ᱪᱮ᱾ ᱪᱮᱫ ᱞᱮᱠᱟ ᱞᱮ ᱧᱮᱞᱚᱜ ᱠᱟᱱᱟ, ᱢᱟᱥᱮ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ ᱱᱟᱦᱟᱜ, ᱦᱮᱸ ᱪᱮ᱾ ᱟᱨ ᱛᱟᱵᱚᱱ ᱵᱟᱹᱦᱩ ᱦᱟᱱᱛᱮ ᱨᱮ ᱫᱟᱠᱟ ᱪᱚᱸᱫᱟ ᱟᱠᱟᱜᱼᱟ, ᱟᱨ ᱱᱚᱛᱮ ᱨᱮ ᱪᱮᱫ ᱠᱚᱪᱚ ᱡᱚᱡᱚᱢ ᱠᱟᱱᱟ᱾ ᱯᱤᱴᱷᱟᱹ, ᱞᱮᱴᱚ᱾ ᱡᱚᱢᱮ ᱪᱟᱹᱞᱩ ᱟᱠᱟᱜᱼᱟ, ᱦᱮᱸ ᱪᱮ᱾ ᱟᱨ ᱦᱟᱱᱛᱮ ᱨᱮ ᱵᱟᱵᱟ ᱫᱚᱭ ᱫᱩᱲᱩᱵ ᱟᱠᱟᱱᱟ᱾ ᱟᱨ ᱛᱟᱵᱚᱱ ᱴᱷᱤᱠ ᱜᱮᱭᱟ ᱱᱟᱦᱟᱜ, ᱫᱟᱠᱟ ᱱᱟᱦᱟᱜ ᱤᱥᱤᱱ ᱞᱮᱱᱠᱷᱟᱱ ᱱᱟᱦᱟᱜ ᱵᱚᱱ ᱡᱚᱢᱟ᱾ ᱟᱫᱚ ᱟᱫᱚ ᱛᱟᱵᱚᱱ ᱯᱩᱨᱟᱹ ᱱᱟᱣᱟ ᱴᱩᱠᱩᱡ, ᱱᱟᱣᱟ ᱪᱮᱞᱟᱝ ᱨᱮ ᱫᱟᱠᱟ ᱩᱛᱩ ᱤᱥᱤᱱ ᱟᱠᱟᱫ ᱵᱟᱹᱦᱩ, ᱟᱫᱚ ᱞᱩᱭ ᱪᱷᱩᱴᱟᱹᱣ ᱟᱠᱟᱱᱟ᱾ ᱟᱪᱪᱷᱟ᱾ ᱦᱳᱭ᱾ ᱞᱩᱧ ᱪᱷᱩᱴᱟᱹᱣ ᱟᱠᱟᱱ ᱛᱟᱵᱚᱱᱟ᱾ ᱡᱚᱢ ᱦᱩᱭᱩᱜᱼᱟ᱾ ᱟᱨ ᱤᱧ ᱫᱚ ᱛᱟᱵᱚᱱ ᱵᱷᱤᱰᱤᱭᱳ ᱟᱯᱞᱳᱰ ᱪᱚᱠᱠᱚᱨ ᱨᱮ 12ᱧ ᱵᱟᱡᱟᱣ ᱪᱟᱵᱟ ᱟᱠᱟᱱᱟ᱾ ᱟᱞᱮ ᱱᱚᱰᱮ ᱱᱮᱴ ᱨᱮ ᱟᱹᱰᱤ ᱯᱨᱚᱵᱞᱮᱢᱚᱜᱼᱟ ᱛᱚ, ᱟᱫᱚ ᱚᱱᱟ ᱠᱷᱟᱹᱛᱤᱨ ᱱᱮᱴ ᱫᱚ ᱟᱹᱰᱤ ᱥᱞᱳ ᱜᱮᱭᱟ, ᱦᱮᱸ ᱪᱮ, ᱚᱲᱟᱜ ᱨᱮᱫᱚ᱾ ᱟᱫᱚ ᱟᱯᱞᱳᱰ ᱞᱟᱹᱜᱤᱫ ᱫᱚ ᱤᱧ ᱫᱚ ᱦᱟᱱᱟ ᱰᱩᱝᱨᱤ ᱥᱮᱱᱤᱧ ᱪᱟᱞᱟᱜᱼᱟ᱾ ᱟᱫᱚ ᱰᱩᱝᱨᱤ ᱥᱮᱱ ᱪᱟᱞᱟᱣ ᱠᱟᱛᱮ ᱵᱷᱤᱰᱤᱭᱳ ᱠᱚ ᱟᱯᱞᱳᱰ ᱯᱷᱳᱴᱳ ᱠᱟᱛᱮ ᱱᱤᱛᱚᱜ ᱱᱟᱦᱟᱜ ᱤᱧ ᱦᱮᱡ ᱟᱠᱟᱱᱟ᱾ ᱡᱟᱦᱟᱱᱟᱜ ᱱᱚᱣᱟ ᱢᱟᱲᱟᱝ ᱛᱮᱯᱮ ᱧᱮᱞ ᱠᱮᱫ ᱫᱚ, ᱚᱱᱟ ᱵᱷᱤᱰᱤᱭᱳ ᱫᱚ ᱱᱟᱦᱟᱜ ᱰᱩᱝᱨᱤ, ᱤᱧ ᱫᱚ ᱯᱨᱟᱭ ᱡᱷᱚᱛᱚ ᱵᱷᱤᱰᱤᱭᱳ ᱜᱮ, ᱱᱚᱣᱟ ᱵᱷᱤᱰᱤᱭᱳ ᱢᱮᱱᱛᱮ ᱫᱚ ᱵᱟᱝᱟ ᱱᱟᱦᱟᱜ, ᱯᱨᱟᱭ ᱡᱷᱚᱛᱚ ᱵᱷᱤᱰᱤᱭᱳ ᱜᱮ ᱱᱟᱦᱟᱜ ᱚᱱᱟ ᱰᱩᱝᱨᱤ ᱨᱮ ᱪᱟᱞᱟᱣ ᱠᱟᱛᱮᱧ ᱟᱯᱞᱳᱰᱟ, ᱦᱮᱸ ᱪᱮ᱾ ᱟᱫᱚ ᱛᱟᱵᱚᱱ ᱵᱟᱹᱦᱩ ᱱᱚᱛᱮ ᱨᱮ ᱯᱩᱨᱟᱹ ᱫᱟᱠᱟ ᱠᱚᱭ ᱞᱩ ᱨᱮᱰᱤ ᱠᱮᱜᱼᱟ᱾ ᱯᱩᱨᱟᱹ ᱯᱟᱛᱲᱟ ᱨᱮᱜᱮ ᱱᱟᱦᱟᱜ ᱱᱚᱣᱟ ᱥᱟᱠᱨᱟᱛ ᱨᱮᱫᱚ ᱠᱚ ᱡᱚᱢᱟ ᱛᱚ᱾ ᱵᱟᱵᱟ, ᱦᱤᱡᱩᱜ ᱢᱮ᱾ ᱵᱟᱵᱟ, ᱪᱮᱫ ᱮᱢ ᱚᱱᱠᱟ ᱵᱟᱲᱟᱜ ᱠᱟᱱᱟ? ᱤᱧ ᱵᱟᱵᱟ ᱦᱚᱸ ᱦᱮᱡ ᱮᱱᱟ᱾ ᱟᱫᱚ ᱧᱤᱫᱟᱹ ᱨᱮᱱᱟᱜ ᱵᱩᱲᱦᱤ ᱠᱩᱢᱵᱟᱹ ᱟᱛᱟᱨ ᱛᱮ ᱞᱟᱸᱜᱟ ᱟᱠᱟᱱᱟ᱾ ᱵᱟᱵᱟ, ᱟᱫᱚ? ᱟᱫᱚᱢ ᱡᱟᱹᱯᱤᱫ ᱮᱫᱟ ᱛᱚᱵᱮ? ᱱᱚᱛᱮ ᱠᱚᱭᱚᱜ ᱧᱚᱜ ᱢᱮ᱾ ᱴᱷᱤᱠ ᱜᱮᱭᱟᱢ ᱛᱚ? ᱱᱚᱛᱮ ᱠᱚᱭᱚᱜ ᱠᱟᱛᱮ ᱞᱟᱹᱭ ᱢᱮ, ᱴᱷᱤᱠ ᱜᱮᱭᱟᱢ ᱛᱚ? ᱵᱟᱢ ᱠᱚᱭᱚᱜ ᱞᱮᱫ ᱫᱚ? ᱡᱟᱹᱯᱤᱫ ᱥᱟᱱᱟᱭᱮ ᱠᱟᱱᱟ᱾ ᱡᱟᱹᱯᱤᱫ ᱥᱟᱱᱟᱭᱮᱫ ᱢᱮ? ᱵᱟᱝ ᱵᱩᱡᱷᱟᱹᱜ ᱠᱟᱱᱟ ᱱᱩᱭ ᱜᱤᱫᱽᱨᱟᱹ ᱦᱟᱜ ᱠᱟᱛᱷᱟ ᱫᱚ ᱱᱟᱦᱟᱜ, ᱦᱮᱸ ᱪᱮ? ᱴᱷᱤᱠ ᱜᱮᱭᱟ ᱛᱟᱵᱚᱱ, ᱟᱫᱚ ᱱᱤᱛᱚᱜ ᱱᱟᱦᱟᱜ ᱱᱚᱣᱟ ᱫᱟᱠᱟ ᱡᱚᱢ ᱦᱩᱭ ᱞᱮᱱ ᱜᱮ᱾ ᱯᱩᱨᱟᱹ ᱯᱟᱱᱛᱮ ᱛᱮᱞᱮ ᱫᱩᱲᱩᱵ ᱩᱛᱟᱹᱨ ᱟᱠᱟᱱᱟ ᱱᱤᱛᱚᱜ ᱫᱚ᱾ ᱟᱫᱚ ᱪᱮᱫ ᱵᱟ? ᱴᱷᱤᱠ ᱜᱮᱭᱟ ᱛᱚ? ᱱᱚᱛᱮ ᱠᱚᱭᱚᱜ ᱢᱮ᱾ ᱠᱚᱭᱚᱜ ᱢᱮ᱾ ᱴᱷᱤᱠ ᱜᱮᱭᱟ ᱛᱚ? ᱟᱫᱚ ᱛᱟᱵᱚᱱ ᱫᱚᱥᱟᱨ ᱢᱟᱦᱟ ᱨᱮ ᱫᱚᱦᱲᱟ ᱛᱮ ᱟᱨᱦᱚᱸ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ, ᱦᱮᱸ ᱪᱮ? ᱛᱮᱦᱮᱧ ᱫᱚ ᱱᱟᱦᱟᱜ 15 ᱛᱟᱹᱨᱤᱠᱷ ᱠᱟᱱᱟ᱾ ᱟᱨ ᱛᱮᱦᱮᱧ ᱫᱚ ᱱᱟᱦᱟᱜ ᱟᱞᱮ ᱥᱮᱫ ᱫᱚ ᱱᱟᱦᱟᱜ ᱜᱟᱹᱲᱤ ᱠᱚᱠᱚ ᱟᱥᱮᱱ ᱠᱚᱣᱟ, ᱦᱮᱸ ᱪᱮ? ᱟᱨ ᱵᱚᱰᱚᱡ ᱦᱟᱺᱰᱤ ᱛᱟᱝ ᱦᱟᱺᱰᱤ, ᱯᱩᱨᱟᱹ ᱛᱮᱦᱮᱧ ᱫᱚ ᱨᱟᱹᱥᱠᱟᱹ ᱨᱮᱱᱟᱜ ᱫᱤᱱ ᱠᱟᱱᱟ, ᱦᱮᱸ ᱪᱮ? ᱟᱫᱚ ᱟᱵᱚ ᱫᱚ ᱱᱟᱦᱟᱜ ᱡᱟᱛᱨᱟ ᱠᱚᱨᱮ ᱵᱚᱱ ᱥᱮᱞᱮᱫ ᱵᱟᱲᱟ ᱟᱠᱟᱱᱟ᱾ ᱟᱫᱚ ᱱᱟᱦᱟᱜ ᱟᱞᱮᱭᱟᱜ ᱡᱟᱛᱨᱟ ᱢᱮᱱᱟᱜᱼᱟ ᱛᱮᱦᱮᱧ ᱫᱚ ᱱᱟᱦᱟᱜ 15 ᱛᱟᱹᱨᱤᱠᱷ, ᱛᱮᱦᱮᱧ ᱫᱚ ᱯᱷᱩᱞᱠᱩᱥᱢᱟ, ᱦᱮᱸ ᱪᱮ? ᱟᱫᱚ ᱛᱟᱵᱚᱱ ᱤᱧ ᱫᱚ ᱱᱟᱦᱟᱜ ᱤᱧ ᱨᱮᱰᱤᱜ ᱠᱟᱱᱟ ᱵᱟᱹᱭ ᱵᱟᱹᱭ ᱛᱮ ᱱᱟᱦᱟᱜ᱾ ᱱᱚᱰᱮ ᱱᱟᱦᱟᱜ ᱠᱤᱪᱷᱩ ᱥᱟᱢᱟᱱ ᱠᱚ ᱱᱟᱦᱟᱜ, ᱠᱤᱪᱷᱩ ᱣᱮᱵ ᱠᱚ ᱱᱟᱦᱟᱜ ᱤᱧ ᱞᱳᱰ ᱠᱮᱫ ᱛᱟᱵᱚᱱᱟ, ᱦᱮᱸ ᱪᱮ? ᱠᱤᱪᱷᱩ ᱣᱮᱵ ᱠᱚ ᱞᱳᱰ ᱦᱩᱭᱱᱟ᱾ ᱟᱫᱚ ᱢᱟᱱᱮ 2025 ᱨᱮᱱᱟᱜ ᱫᱚ ᱱᱟᱦᱟᱜ ᱛᱮᱦᱮᱧ ᱱᱟᱦᱟᱜ ᱥᱟᱠᱨᱟᱛ ᱯᱚᱨᱮ ᱱᱟᱦᱟᱜ 15 ᱛᱟᱹᱨᱤᱠᱷ ᱜᱮ ᱱᱟᱦᱟᱜ ᱯᱨᱚᱛᱷᱚᱢᱚᱜ ᱠᱟᱱᱟ, ᱦᱮᱸ ᱪᱮ? ᱟᱫᱚ ᱚᱱᱟᱛᱮ ᱱᱟᱦᱟᱜ ᱠᱤᱪᱷᱩ ᱣᱮᱵ ᱠᱚ ᱞᱳᱰ ᱦᱩᱭᱱᱟ᱾ ᱟᱨ ᱛᱟᱵᱚᱱ ᱱᱚᱜᱼᱚ ᱱᱚᱝᱠᱟ ᱥᱤᱥᱴᱮᱢ ᱛᱟᱦᱮᱸ ᱠᱟᱱᱟ, ᱱᱚᱝᱠᱟ ᱱᱟᱦᱟᱜ ᱟᱵᱚᱣᱟᱜ ᱥᱤᱥᱴᱮᱢ ᱠᱟᱱᱟ ᱱᱟᱦᱟᱜ, ᱱᱚᱜᱼᱚ ᱱᱚᱝᱠᱟ ᱛᱟᱵᱚ ᱟᱵᱚᱣᱟᱜ ᱥᱤᱥᱴᱮᱢ, ᱦᱮᱸ ᱪᱮ? ᱥᱴᱨᱮᱧᱡᱟᱨ ᱵᱚᱠᱥ ᱠᱟᱱᱟ᱾ ᱟᱨ ᱱᱚᱣᱟ ᱫᱚ ᱱᱟᱦᱟᱜ ᱠᱚᱢᱯᱳᱡᱟᱨ ᱠᱟᱱᱟ, SPD SX, ᱦᱮᱸ ᱪᱮ? ᱵᱩᱱᱩ ᱫᱟ ᱦᱟᱜ ᱠᱟᱱᱟ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱞᱳᱰ ᱦᱩᱭ ᱠᱟᱱᱟ᱾ ᱟᱨ ᱡᱟᱦᱟᱱᱟᱜ ᱯᱮ ᱟᱸᱡᱚᱢ ᱠᱷᱟᱱ ᱱᱟᱦᱟᱜ ᱪᱮᱫ ᱠᱚᱧ ᱞᱳᱰ ᱟᱠᱟᱫᱼᱟ, ᱚᱱᱟ ᱫᱚ ᱯᱨᱳᱜᱨᱟᱢ ᱨᱮ ᱪᱟᱞᱟᱜ ᱯᱮ, ᱦᱮᱸ ᱪᱮ᱾ ᱟᱨ ᱦᱟᱱᱛᱮ ᱨᱮ ᱛᱟᱵᱚᱱ ᱚᱵᱷᱤᱡᱤᱛ ᱵᱮᱴᱟ ᱦᱚᱸ, ᱢᱟᱱᱮ ᱤᱧ ᱵᱟᱵᱟ ᱦᱚᱸ ᱴᱤᱭᱩᱥᱚᱱ ᱠᱷᱚᱱᱟᱜ ᱮ ᱦᱮᱡ ᱟᱠᱟᱱᱟ, ᱟᱫᱚ ᱯᱮᱱᱴ ᱮ ᱛᱩᱫᱮᱜᱼᱟ᱾ ᱪᱮᱫᱟᱜ ᱮᱢ ᱛᱩᱫᱮᱜᱼᱟ ᱵᱟ? ᱫᱩᱲᱩᱵ ᱵᱟᱹᱧ ᱫᱟᱲᱮᱭᱟᱜ ᱠᱟᱱᱟ, ᱫᱚᱢᱮ ᱴᱟᱭᱤᱴ ᱜᱮᱭᱟ᱾ ᱚ, ᱫᱩᱲᱩᱵ ᱵᱟᱢ ᱫᱟᱲᱮᱭᱟᱜ ᱠᱟᱱᱟ? ᱫᱟᱠᱟᱢ ᱡᱚᱢᱟ? ᱦᱳᱭ᱾ ᱡᱮᱰᱮᱨ ᱨᱮ᱾ ᱟᱨ ᱩᱛᱩ ᱛᱟᱢ ᱫᱚ? ᱩᱛᱩ ᱟᱹᱜᱩᱧ ᱪᱟᱞᱟᱜ ᱠᱟᱱ, ᱵᱟᱢ ᱥᱮᱱ ᱦᱚᱪᱚᱧ ᱠᱟᱱ᱾ ᱚᱠᱟᱨᱮ ᱵᱟᱹᱧ ᱥᱮᱱ ᱦᱚᱪᱚᱣᱟᱢ ᱠᱟᱱᱟ? ᱚᱸᱰᱮᱢ ᱛᱤᱸᱜᱩ ᱟᱠᱟᱱ᱾ ᱚ, ᱫᱩᱣᱟᱹᱨ ᱨᱮ ᱱᱟᱜ ᱤᱧ ᱮᱥᱮᱫ ᱟᱠᱟᱱ ᱫᱚ ᱵᱟᱝ? ᱟᱫᱚ? ᱚ ᱦᱚᱸ᱾ ᱟᱫᱚ ᱤᱧ ᱫᱚ ᱫᱟᱠᱟ ᱵᱟᱢ ᱤᱢᱟᱹᱧᱟ? ᱛᱩᱯᱩ ᱞᱮᱱ ᱢᱤᱫ ᱫᱷᱟᱣ ᱨᱮ ᱡᱚᱢ ᱢᱮ᱾ ᱟᱫᱚ ᱛᱟᱵᱚᱱ ᱤᱧ ᱵᱟᱵᱟ ᱫᱚ ᱱᱟᱦᱟᱜ ᱟᱫᱚ ᱦᱟᱹᱠᱩ ᱢᱮᱱᱟᱜ ᱠᱚᱣᱟ, ᱦᱟᱹᱠᱩ ᱩᱛᱩ ᱫᱚ ᱵᱟᱭ ᱠᱩᱥᱤᱭᱟᱜᱼᱟ᱾ ᱟᱫᱚ ᱚᱱᱟᱛᱮ ᱱᱟᱦᱟᱜ ᱟᱫᱚ ᱡᱟᱹᱱᱩᱢ ᱜᱮ ᱫᱚᱠᱚ ᱟᱫᱚ ᱩᱱᱠᱩ ᱫᱚ᱾ ᱦᱟᱣᱨᱤᱫ ᱥᱟᱞᱟᱜ ᱮ ᱡᱚᱢ ᱞᱟᱹᱜᱤᱫ᱾ ᱱᱚᱜᱼᱚᱭ ᱛᱟᱵᱚᱱ ᱦᱟᱣᱨᱤᱫ᱾ ᱦᱟᱹᱠᱩ ᱫᱚ ᱱᱟᱦᱟᱜ ᱮᱠᱪᱩᱭᱮᱞᱤ ᱡᱟᱹᱱᱩᱢ ᱜᱮᱭᱟ ᱠᱚ ᱥᱮ, ᱟᱫᱚ ᱚᱱᱟ ᱢᱟᱱᱮ ᱱᱟᱦᱟᱜ ᱡᱟᱝ ᱛᱟᱦᱮᱱ ᱛᱟᱠᱚᱣᱟ ᱛᱚ, ᱟᱫᱚ ᱡᱟᱝ ᱠᱷᱟᱹᱛᱤᱨ ᱵᱟᱭ ᱡᱚᱢ ᱠᱚᱣᱟ᱾ ᱡᱤᱞ ᱠᱷᱟᱱ ᱫᱚ ᱱᱟᱦᱟᱜ ᱟᱹᱰᱤ ᱡᱳᱨᱮ ᱠᱩᱥᱤᱭᱟᱜᱼᱟ, ᱯᱳᱞᱴᱨᱤ ᱡᱤᱞ ᱵᱟᱵᱟ᱾ ᱫᱤᱡ ᱞᱮᱱᱟᱹᱧ᱾ ᱫᱤᱡ ᱞᱮᱱᱟᱭ᱾ ᱦᱟᱹᱠᱩ ᱛᱮ ᱫᱤᱡ ᱞᱮᱱᱟᱭ, ᱦᱟᱹᱠᱩ ᱡᱟᱝ ᱛᱮ, ᱦᱮᱸ ᱪᱮ, ᱚᱱᱟ ᱠᱷᱟᱹᱛᱤᱨ ᱮ ᱵᱚᱛᱚᱨᱚᱜᱼᱟ᱾ ᱱᱩᱠᱩ ᱛᱟᱨᱟᱭ ᱟᱨ ᱛᱟᱵᱚᱱ ᱱᱩᱠᱩ ᱛᱟᱵᱚᱱ ᱦᱟᱣ, ᱛᱮᱦᱮᱧ ᱥᱮᱛᱟᱜ ᱨᱮ ᱵᱟᱹᱦᱩᱭ ᱜᱨᱟᱭᱱᱰᱟᱨ ᱟᱠᱟᱫ ᱠᱚᱣᱟ ᱮᱠᱫᱚᱢ ᱯᱩᱨᱟᱹ ᱢᱤᱫ ᱰᱟᱵᱟ᱾ ᱟᱫᱚ ᱤᱧ ᱫᱚ ᱱᱟᱦᱟᱜ ᱵᱟᱹᱧ ᱡᱚᱢ ᱦᱟᱛᱟᱲᱮᱫ ᱠᱚᱣᱟ, ᱦᱮᱸ ᱥᱮ, ᱨᱟᱱᱤᱧ ᱱᱚᱣᱟ ᱫᱚ ᱦᱩᱭᱩᱜ ᱠᱟᱱᱟ ᱦᱟᱣ ᱨᱤᱫ, ᱟᱨ ᱱᱚᱣᱟ ᱫᱚᱠᱚ ᱡᱚᱢᱟ ᱫᱟᱜ ᱢᱟᱹᱰᱤ ᱥᱟᱞᱟᱜ᱾ ᱟᱹᱰᱤ ᱵᱮᱥ ᱵᱷᱟᱹᱜᱤ ᱵᱩᱡᱷᱟᱹᱜᱼᱟ᱾ ᱟᱫᱚ ᱛᱟᱵᱚᱱ ᱛᱩᱯᱩ ᱯᱷᱟᱨᱪᱟ ᱯᱷᱨᱮᱥ ᱠᱟᱛᱮ ᱛᱟᱺᱜᱤ ᱟᱠᱟᱫ ᱠᱚᱣᱟ ᱟᱞᱮᱨᱮᱱ ᱴᱤᱢ, ᱦᱮᱸ ᱪᱮ, ᱛᱤᱨᱮᱠᱚ ᱦᱤᱡᱩᱜ ᱠᱟᱱᱟ᱾ ᱱᱚᱛᱮ ᱨᱮ ᱛᱟᱵᱚᱱ ᱯᱩᱨᱟᱹ ᱢᱤᱫ ᱯᱟᱨᱠᱚᱢ ᱥᱟᱢᱟᱱᱤᱧ ᱩᱰᱩᱠ ᱜᱟᱫᱟ ᱟᱠᱟᱫᱼᱟ᱾ ᱞᱚᱵ ᱜᱮ᱾ ᱮᱠ, ᱫᱩᱭ, ᱛᱤᱱ, ᱪᱟᱨ, ᱯᱟᱸᱪ, ᱪᱷᱚᱭ, ᱱᱚᱣᱟ ᱨᱮ ᱢᱤᱫᱴᱟᱝ ᱥᱟᱛ, ᱟᱨᱦᱚᱸ ᱱᱚᱣᱟ ᱵᱷᱤᱛᱤᱨ ᱨᱮ ᱢᱮᱱᱟᱜᱼᱟ ᱢᱤᱫᱴᱮᱱ ᱵᱮᱜᱽ, ᱟᱴ᱾ ᱴᱳᱴᱟᱞ ᱟᱴᱴᱤ ᱵᱮᱜᱽ᱾ ᱢᱟᱥᱮ ᱱᱚᱣᱟ ᱠᱚ ᱜᱚᱜ ᱠᱟᱛᱮ ᱡᱟᱛᱨᱟ ᱪᱟᱞᱟᱜ ᱢᱮ ᱟᱨ ᱦᱚᱲ ᱨᱟᱹᱥᱠᱟᱹ ᱦᱚᱪᱚ ᱠᱚᱢ᱾ ᱟᱨ ᱟᱢᱟᱜ ᱠᱟᱛᱷᱟ ᱫᱚ ᱡᱟᱦᱟᱸᱭᱮᱱ ᱜᱮ᱾ ᱟᱫᱚ ᱛᱟᱵᱚᱱ ᱛᱟᱺᱜᱤ ᱛᱟᱺᱜᱤ ᱛᱤᱧ ᱟᱹᱲᱤᱥ ᱪᱟᱵᱟᱭᱮᱱᱟ, ᱦᱮᱸ ᱪᱮ᱾ 5ᱴᱟ ᱥᱟᱰᱮᱭᱮᱱᱟ, ᱟᱫᱚ ᱱᱤᱛ ᱱᱟᱦᱟᱜ ᱟᱞᱮᱨᱮᱱ ᱴᱤᱢ ᱱᱟᱦᱟᱜ ᱠᱚ ᱩᱰᱩᱠᱚᱜ ᱠᱟᱱᱟ᱾ ᱟᱫᱚ ᱫᱟᱫᱟ ᱱᱟᱦᱟᱜ ᱟᱛᱨᱟ ᱱᱟᱦᱟᱜ ᱤᱫᱤ ᱦᱚᱴᱚ ᱠᱟᱹᱧᱟ ᱪᱷᱚᱠ ᱫᱷᱟᱹᱵᱤᱡ, ᱟᱨ ᱛᱮᱦᱮᱧ ᱢᱟ ᱱᱟᱦᱟᱜ ᱵᱤᱨᱵᱷᱟᱱ ᱢᱟ ᱵᱟᱭ ᱦᱤᱡᱩᱜ ᱠᱟᱱᱟ ᱥᱮ᱾ ᱟᱫᱚ ᱩᱱᱟᱹᱜ ᱰᱷᱮᱨ ᱥᱟᱢᱟᱱ ᱤᱫᱤ ᱠᱟᱛᱮ ᱪᱟᱞᱟᱜ ᱢᱟᱱᱮ ᱟᱹᱰᱤ ᱟᱸᱴ ᱫᱷᱟᱨᱟ ᱜᱮᱭᱟ, ᱦᱮᱸ ᱪᱮ᱾ ᱟᱫᱚ ᱚᱱᱟᱛᱮ ᱱᱟᱦᱟᱜ ᱫᱟᱫᱟ ᱱᱟᱦᱟᱜ ᱤᱫᱤ ᱦᱚᱴᱚ ᱠᱟᱹᱧᱟ ᱱᱟᱦᱟᱜ ᱱᱚᱣᱟ ᱦᱮᱸᱫᱮ ᱥᱟᱫᱚᱢ ᱛᱟᱵᱚᱱ᱾ ᱛᱟᱵᱚᱱ ᱤᱧ ᱵᱟᱵᱟ ᱦᱚᱸᱭ ᱪᱟᱞᱟᱜ ᱞᱟᱹᱜᱤᱫ ᱱᱟᱦᱟᱜ ᱟᱛᱨᱟ ᱤᱫᱤ ᱦᱚᱴᱚ᱾ ᱵᱟᱵᱟ᱾ ᱛᱚ ᱞᱟᱹᱭᱟᱭ ᱢᱮ ᱵᱟ, ᱚᱠᱟ ᱥᱮᱱ ᱟᱹᱪᱩᱨᱟᱭ? ᱛᱟᱵᱚᱱ ᱵᱟᱭ ᱵᱟᱭ ᱡᱟᱱᱟᱢ ᱫᱤᱥᱚᱢ 8 ᱫᱤᱱ ᱞᱟᱹᱜᱤᱫ᱾ ᱩᱱᱤ ᱪᱟᱞᱟᱜ ᱟᱢ? ᱮ ᱵᱟ! ᱟᱹᱞᱤᱧ ᱦᱚᱸᱞᱤᱧ ᱪᱟᱞᱟᱜ᱾ ᱦᱤᱡᱩᱜ ᱢᱮ᱾ ᱦᱤᱡᱩᱜ ᱵᱤᱱ᱾ ᱟᱫᱚ ᱫᱩᱲᱩᱵ ᱩᱛᱟᱹᱨ ᱦᱩᱭᱱᱟ᱾ ᱦᱤᱡᱩᱜ ᱵᱤᱱ᱾ ᱟᱫᱚ ᱵᱟᱵᱟ ᱠᱚ, ᱟᱭᱳ ᱠᱚ, ᱵᱤᱴᱤ ᱠᱚ ᱡᱷᱚᱛᱚ ᱠᱚ ᱪᱟᱞᱟᱜᱼᱟ ᱤᱫᱤ ᱦᱚᱴᱚ᱾ ᱟᱫᱚ ᱟᱵᱚ ᱱᱚᱰᱮ ᱱᱟᱜ ᱢᱮᱱ ᱨᱳᱰ ᱨᱮ ᱦᱮᱡ ᱦᱩᱭ ᱠᱟᱱᱟ, ᱥᱮᱴᱮᱨ ᱦᱩᱭ ᱠᱟᱱᱟ᱾ ᱱᱚᱰᱮ 10 ᱢᱤᱱᱤᱴ ᱜᱟᱱ ᱦᱩᱭᱱᱟ ᱟᱨ ᱱᱚᱛᱮ ᱨᱮ ᱟᱞᱮᱭᱟᱜ ᱵᱚᱥ ᱦᱚᱸ ᱥᱮᱴᱮᱨᱚᱜ ᱠᱟᱱᱟ᱾ ᱦᱟᱱᱮ ᱛᱟᱨᱟᱱ ᱞᱚᱠᱥᱢᱤ ᱱᱟᱨᱟᱭᱚᱱ ᱵᱚᱥ ᱦᱟᱱᱮ ᱛᱟᱨᱟᱱ ᱥᱮᱴᱮᱨ ᱮᱱᱟ᱾ ᱟᱫᱚ ᱱᱤᱛᱚᱜ ᱫᱚ ᱱᱚᱰᱮ ᱢᱟᱞ ᱠᱚ ᱩᱰᱩᱠ ᱦᱩᱭᱩᱜᱼᱟ᱾ ᱟᱫᱚ ᱛᱟᱵᱚᱱ ᱯᱷᱟᱭᱱᱟᱞᱤ ᱵᱚᱥ ᱨᱤᱧ ᱫᱩᱲᱩᱵ ᱩᱛᱟᱹᱨ ᱠᱟᱱᱟ, ᱮᱠᱫᱚᱢ ᱯᱨᱚᱛᱷᱚᱢ ᱨᱮ ᱮᱠᱫᱚᱢ ᱢᱟᱲᱟᱝ ᱥᱤᱴ ᱨᱮᱠᱚ ᱫᱩᱲᱩᱵ ᱦᱚᱪᱚ ᱟᱠᱟᱫᱤᱧᱟ ᱛᱮᱦᱮᱧ ᱫᱚ᱾ ᱟᱨ ᱛᱟᱵᱚᱱ ᱛᱟᱭᱚᱢ ᱥᱮᱫ ᱢᱟ ᱯᱷᱟᱸᱠᱟ ᱯᱷᱟᱸᱠᱟ ᱜᱤᱧ ᱧᱮᱞᱮᱫ ᱫᱚ᱾ ᱟᱨ ᱡᱟᱦᱟᱸ ᱜᱮ, ᱦᱮᱸ ᱪᱮ, ᱴᱷᱤᱠ ᱜᱮᱭᱟ ᱵᱚᱱ, ᱱᱤᱛᱚᱜ ᱫᱚᱵᱚᱱ ᱥᱮᱴᱮᱨ ᱞᱮᱱ ᱜᱮ᱾ ᱛᱚ ᱛᱟᱵᱚᱱ ᱯᱩᱨᱟᱹ ᱯᱷᱟᱭᱱᱟᱞᱤ ᱱᱟᱜ ᱞᱮ ᱥᱮᱴᱮᱨ ᱟᱠᱟᱱᱟ, ᱱᱚᱣᱟ ᱯᱷᱤᱞᱰ ᱞᱮ ᱥᱮᱴᱮᱨ ᱟᱠᱟᱜᱼᱟ᱾ ᱟᱨ ᱦᱟᱱᱛᱮ ᱨᱮ ᱞᱟᱭᱤᱴ ᱠᱚᱢ ᱫᱷᱟᱨᱟ ᱜᱮᱭᱟ, ᱵᱟᱠᱚ ᱧᱮᱞᱚᱜ ᱠᱟᱱᱟ, ᱦᱮᱸ ᱪᱮ, ᱚᱱᱛᱮ ᱨᱮ ᱠᱟᱹᱢᱤ ᱪᱟᱹᱞᱩ ᱟᱠᱟᱱᱟ᱾ ᱟᱨ ᱵᱤᱵᱷᱟᱱ ᱛᱟᱵᱚᱱ ᱦᱟᱸᱜ ᱟᱹᱣᱨᱤ ᱥᱮᱴᱮᱨᱚᱜᱼᱟᱭ, ᱛᱤᱨᱮ ᱥᱮᱴᱮᱨᱚᱜ ᱠᱟᱱᱟᱭ, ᱦᱮᱸ ᱪᱮ᱾ ᱱᱤᱛᱚᱜ ᱫᱚ ᱱᱟᱦᱟᱜ 7:30 ᱦᱩᱭᱩᱜ ᱠᱟᱱᱟ, ᱦᱮᱸ ᱪᱮ᱾ ᱟᱫᱚ ᱯᱩᱨᱟᱹ ᱵᱮᱱᱟᱣ ᱪᱟᱹᱞᱩ ᱟᱠᱟᱱᱟ᱾ ᱟᱨ 7:30 ᱨᱮᱫᱚ ᱱᱟᱦᱟᱜ ᱱᱤᱛᱚᱜ ᱢᱟ ᱯᱷᱟᱸᱠᱟ ᱜᱮᱭᱟ ᱠᱚ, ᱱᱚᱜᱼᱚ ᱱᱚᱝᱠᱟ ᱱᱟᱦᱟᱜ ᱯᱷᱟᱸᱠᱟ ᱜᱮᱭᱟ, ᱦᱮᱸ ᱪᱮ᱾ ᱟᱫᱚ ᱛᱤᱱᱟᱹᱜ ᱱᱟᱦᱟᱜ ᱠᱚ ᱡᱟᱣᱨᱟᱜ ᱠᱟᱱᱟ ᱱᱟᱦᱟᱜ᱾ ᱵᱚᱱ ᱱᱚᱣᱟ ᱯᱷᱩᱞᱠᱩᱥᱢᱟᱹ ᱨᱮ ᱯᱨᱳᱜᱨᱟᱢ ᱪᱟᱵᱟ ᱠᱟᱛᱮ ᱱᱟᱦᱟᱜ ᱢᱚᱴᱟᱢᱩᱴᱤ ᱱᱚᱜᱼᱚ ᱱᱚᱝᱠᱟ ᱦᱚᱲ ᱠᱚ ᱡᱟᱣᱨᱟ ᱵᱟᱲᱟ ᱞᱮᱱᱟ᱾ ᱨᱮᱭᱟᱲ ᱦᱚᱸ ᱨᱮᱭᱟᱲ ᱠᱟᱱ ᱛᱟᱦᱮᱸᱫ, ᱯᱩᱨᱟᱹ ᱱᱚᱜᱼᱚ ᱱᱚᱝᱠᱟ ᱫᱷᱟᱨᱟ ᱦᱚᱲ ᱠᱚ ᱡᱟᱣᱨᱟ ᱞᱮᱱᱟ, ᱦᱮᱸ ᱪᱮ᱾ ᱛᱟᱨᱯᱚᱨᱮ ᱢᱤᱫᱴᱟᱝ ᱵᱩᱲᱦᱤ ᱛᱟᱵᱚᱱ ᱵᱟᱦᱨᱮ ᱥᱮᱫ ᱨᱮ ᱟᱹᱰᱤ ᱢᱚᱡᱟ ᱜᱮ ᱥᱮᱨᱮᱧ ᱵᱟᱲᱟᱭᱮᱫ ᱛᱟᱦᱮᱱᱟᱭ᱾ ᱠᱚᱞᱠᱟᱛᱟ᱾ ᱥᱮᱨᱮᱧ ᱫᱚ ᱥᱟᱨᱟᱫᱤᱱ ᱥᱮᱨᱮᱧᱟ᱾ ᱧᱮᱧᱮᱞ ᱛᱟᱨᱟ ᱨᱩᱢᱩᱭ ᱡᱩᱢᱩᱭ᱾ ᱱᱩᱠᱩ ᱵᱮᱴᱟ ᱜᱟᱛᱮ ᱛᱟᱢ ᱫᱚ᱾ ᱱᱚᱛᱮ ᱭᱩᱰᱟ ᱜᱟᱰᱟ ᱢᱟ ᱜᱩᱲᱤ ᱥᱤᱸᱜᱟᱹ ᱫᱚ ᱥᱟᱰᱮ ᱜᱮ᱾ ᱦᱚᱨᱛᱮ ᱜᱮ᱾ ᱦᱚᱨᱛᱮ ᱪᱟᱞᱟᱜ ᱟᱭᱳ ᱵᱚᱜᱮ ᱛᱮ ᱡᱩᱨᱤ ᱫᱚ᱾ ᱟᱪᱪᱷᱟ, ᱟᱪᱪᱷᱟ, ᱟᱢᱟᱜ ᱧᱩᱛᱩᱢ ᱫᱚ ᱪᱮᱫ? ᱥᱚᱞᱢᱟ ᱠᱤᱥᱠᱩ, ᱵᱷᱟᱰᱟᱰᱤᱭᱟᱹ ᱢᱮᱰᱟᱢ᱾ ᱚᱠᱚᱭ ᱠᱟᱱᱟᱢ ᱟᱢ ᱫᱚ? ᱦᱮᱸ, ᱠᱤᱥᱠᱩ ᱠᱩᱲᱤ᱾ ᱢᱚᱢᱚᱛᱟ ᱵᱟᱱᱟᱨᱡᱤᱢ ᱞᱟᱹᱭᱮᱫ ᱛᱟᱦᱮᱸᱫ ᱫᱚ? ᱢᱚᱢᱚᱛᱟᱭ ᱵᱚᱱᱫᱷᱩ, ᱤᱧ ᱵᱚᱱᱫᱷᱩ ᱛᱤᱧ ᱢᱚᱢᱚᱛᱟᱭ ᱠᱟᱱᱟ᱾ ᱢᱚᱢᱚᱛᱟᱭ ᱵᱚᱱᱫᱷᱩ ᱠᱟᱱᱟᱢ? ᱦᱮᱸ᱾ ᱚᱠᱚᱭ ᱢᱚᱢᱚᱛᱟ ᱚᱠᱚᱭ? ᱦᱮᱸ? ᱢᱚᱢᱚᱛᱟ ᱵᱟᱢ ᱧᱮᱞ ᱠᱮᱫᱮᱭᱟ? ᱚᱦᱚᱸ᱾ ᱠᱳᱞᱠᱟᱛᱟ ᱨᱮ, ᱫᱷᱚᱨᱢᱚᱛᱚᱞ ᱨᱮ᱾ ᱵᱟᱝᱜᱮ᱾ ᱦᱮᱸ? ᱚᱠᱚᱭ ᱟᱲᱟᱜ ᱠᱟᱫᱤᱧᱟ ᱯᱷᱳᱴᱳ? ᱚᱦᱚᱸ᱾ ᱦᱮᱸ, ᱠᱳᱞᱠᱟᱛᱟ ᱫᱷᱚᱨᱢᱚᱛᱚᱞ ᱪᱮᱞᱮ ᱢᱚᱢᱚᱛᱟᱧ ᱥᱮᱨᱮᱧ ᱟᱫᱮ ᱛᱟᱦᱮᱸᱫ᱾ ᱰᱩᱨᱩᱡ ᱢᱚᱢᱚᱛᱟ᱾ ᱰᱩᱨᱩᱡ ᱢᱚᱢᱚᱛᱟ ᱠᱟᱱᱟ, ᱰᱩᱨᱩᱡ, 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 ᱵᱟᱢ ᱵᱟᱲᱟᱭᱟ? ᱰᱩᱨᱩᱡ ᱢᱚᱢᱚᱛᱟ ᱟᱢ ᱫᱚ? ᱰᱩᱨᱩᱡ ᱢᱚᱢᱚᱛᱟ, ᱰᱩᱨᱩᱡ, ᱰᱩᱨᱩᱡ᱾ ᱛᱟᱨᱯᱚᱨᱮ ᱱᱤᱛᱚᱜ ᱫᱚ ᱱᱟᱦᱟᱜ ᱵᱚᱱ ᱥᱮᱴᱮᱨ ᱟᱠᱟᱱᱟ, ᱱᱚᱣᱟ ᱫᱚ ᱦᱩᱭᱩᱜ ᱠᱟᱱᱟ ᱵᱟᱨᱤᱯᱟᱫᱟ᱾ ᱱᱟᱦᱟᱜ ᱫᱟᱠᱟ ᱵᱚᱱ ᱡᱚᱢ ᱞᱟᱹᱜᱤᱫ ᱱᱟ, ᱦᱮᱸ ᱪᱮ? ᱦᱮᱸ, ᱟᱫᱚ ᱵᱟᱵᱚᱱ ᱵᱟᱛᱟᱣᱟ, ᱱᱤᱛᱚᱜ ᱫᱚ ᱫᱟᱠᱟ ᱵᱚᱱ ᱡᱚᱢᱟ᱾ ᱪᱚᱞᱚ ᱵᱚᱱ, ᱪᱚᱞᱚ ᱵᱚᱱ᱾ ᱟᱫᱚᱞᱮ ᱦᱮᱡ ᱟᱠᱟᱱᱟ ᱱᱚᱛᱮ ᱨᱮ, ᱛᱷᱟᱯᱟᱝ ᱫᱟᱫᱟ ᱛᱤᱨᱤᱝ ᱞᱤᱧ ᱫᱩᱲᱩᱵ ᱟᱠᱟᱱᱟ ᱞᱚᱵ ᱜᱮ᱾ ᱟᱨ ᱦᱟᱱᱛᱮ ᱨᱮ ᱟᱨᱥᱤ ᱵᱟᱹᱵᱩ ᱜᱟᱹᱫᱩᱨ ᱵᱟᱲᱟᱜ ᱠᱟᱱᱟ ᱪᱮᱫ ᱪᱚ᱾ ᱟᱫᱚ ᱴᱷᱤᱠ ᱜᱮᱭᱟ ᱱᱟᱦᱟᱜ, ᱛᱤᱨᱮ ᱱᱟᱦᱟᱜ ᱠᱚ ᱮᱢᱟ ᱞᱮ ᱠᱟᱱᱟ, ᱦᱮᱸ ᱪᱮ? ᱫᱚᱢᱮ ᱵᱷᱤᱲ, ᱵᱟᱨᱭᱟ ᱯᱮᱭᱟ ᱦᱳᱴᱮᱞ ᱞᱮ ᱟᱥᱮᱱ ᱵᱟᱲᱟᱭᱮᱱᱟ, ᱢᱟᱱᱮ ᱞᱮ ᱫᱟᱬᱟ ᱵᱟᱲᱟ ᱠᱮᱜᱼᱟ᱾ ᱦᱮᱡ ᱩᱛᱟᱹᱨᱮᱱ ᱛᱟᱵᱚ ᱫᱟᱠᱟ ᱯᱩᱨᱟᱹ ᱞᱚᱵ ᱜᱮ, ᱦᱟᱹᱠᱩ ᱠᱩᱴᱤ ᱥᱟᱞᱟᱜ᱾ ᱡᱚᱢ ᱦᱩᱭ ᱞᱮᱱ ᱜᱮ ᱦᱚᱨᱚᱵᱚᱨᱚ, ᱱᱤᱛᱚᱜ ᱫᱚ ᱨᱮᱸᱜᱮᱡ ᱴᱟᱭᱤᱢ ᱠᱟᱱᱟ, ᱮᱠᱫᱚᱢ 3ᱴᱟ ᱥᱟᱰᱮᱭᱮᱱᱟ᱾ ᱛᱟᱵᱚ ᱱᱤᱛᱚᱜ ᱫᱚ ᱱᱟᱦᱟᱜ ᱫᱟᱠᱟ ᱡᱚᱢ ᱠᱟᱛᱮ ᱱᱟᱦᱟᱜ ᱞᱮ ᱨᱩᱣᱟᱹᱲ ᱠᱟᱱᱟ ᱱᱟᱦᱟᱜ᱾ ᱟᱞᱮ ᱯᱮ ᱦᱚᱲ ᱢᱮᱱᱟᱜ ᱞᱮᱭᱟ ᱱᱚᱰᱮ ᱫᱚ ᱱᱟᱦᱟᱜ, ᱫᱷᱟᱯᱟᱝ ᱫᱟᱫᱟ ᱟᱨ ᱱᱚᱛᱮ ᱨᱮ ᱵᱤᱨᱵᱷᱟᱱ ᱵᱟᱹᱵᱩ ᱟᱨ ᱤᱧ, ᱨᱚᱵᱤ ᱫᱟᱫᱟ, ᱦᱮᱸ ᱪᱮ? ᱟᱨ ᱱᱩᱭ ᱫᱚ ᱱᱟᱦᱟᱜ ᱢᱚᱡᱟᱠ ᱛᱮ ᱱᱟᱦᱟᱜ ᱫᱷᱟᱯᱟᱝ ᱫᱟᱫᱟᱧ ᱞᱟᱹᱭ ᱠᱮᱜᱼᱟ, ᱦᱮᱸ ᱪᱮ? ᱟᱫᱚ ᱱᱩᱭᱟᱜ ᱫᱚ ᱱᱟᱦᱟᱜ ᱚᱱᱚᱱᱛᱚ, ᱴᱷᱤᱠᱟᱹ ᱟᱠᱟᱫᱮ ᱜᱮᱭᱟ ᱯᱮ᱾ ᱟᱫᱚ ᱫᱚᱢᱮ ᱛᱩᱢᱫᱟᱜ ᱫᱚᱢᱮ ᱨᱩᱭᱟ ᱥᱮ, ᱟᱫᱚ ᱚᱱᱟᱛᱮ ᱫᱷᱟᱯᱟᱝ ᱫᱷᱟᱯᱟᱝ ᱠᱚ ᱢᱮᱛᱟᱭᱟ᱾ ᱫᱷᱟᱯᱟᱝ ᱫᱷᱟᱯᱟᱝ ᱨᱩ ᱟᱠᱟᱫ ᱛᱟᱦᱮᱱᱟ ᱥᱮᱫᱟᱭ ᱜᱤᱫᱽᱨᱟᱹ ᱨᱮ, ᱟᱫᱚ ᱩᱱ ᱠᱷᱚᱱᱟᱜ ᱠᱚ ᱫᱷᱟᱯᱟᱝ ᱠᱟᱫᱮᱭᱟ᱾ ᱦᱮᱸ᱾ ᱟᱫᱚ ᱛᱟᱵᱚᱱ ᱴᱷᱤᱠ ᱜᱮᱭᱟ ᱱᱟ, ᱦᱮᱸ? ᱟᱫᱚ ᱛᱮᱦᱮᱧ ᱫᱚ ᱱᱟᱦᱟᱜ ᱞᱮ ᱪᱟᱞᱟᱜ ᱠᱟᱱᱟ, ᱚᱠᱟ ᱨᱮᱵᱚᱱ ᱪᱟᱞᱟᱜ ᱠᱟᱱᱟ ᱢᱟᱥᱮ? ᱠᱷᱩᱱᱴᱟᱯᱟᱲ ᱥᱮ ᱪᱮᱫ? ᱠᱷᱩᱱᱴᱟᱯᱟᱲ᱾ ᱠᱷᱩᱱᱴᱟᱯᱟᱲ, ᱠᱷᱩᱱᱴᱟᱯᱟᱲ᱾ ᱩᱫᱽᱲᱟ ᱱᱟᱦᱟᱜ, ᱩᱫᱽᱲᱟ ᱠᱷᱚᱱᱟᱜ ᱞᱮ ᱟᱹᱪᱩᱨᱚᱜᱼᱟ ᱱᱟᱦᱟᱜ ᱞᱮᱸᱜᱟ ᱫᱷᱟᱨᱮ, ᱦᱮᱸ ᱪᱮ? ᱠᱷᱩᱱᱴᱟᱯᱟᱲ ᱞᱮ ᱪᱟᱞᱟᱜ ᱠᱟᱱᱟ, ᱴᱷᱤᱠ ᱜᱮᱭᱟ ᱛᱟᱵᱚᱱ᱾ ᱦᱤᱡᱩᱜ ᱯᱮ ᱛᱟᱵᱚᱱ, ᱛᱮᱦᱮᱧ ᱯᱩᱨᱟᱹ ᱚᱸᱰᱮ ᱵᱚᱱ ᱡᱚᱢᱠᱟᱣᱟ, ᱯᱩᱨᱟᱹ ᱵᱚᱱ ᱨᱟᱹᱥᱠᱟᱹᱭᱟ, ᱦᱮᱸ ᱪᱮ? ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱥᱟᱱᱟᱢ ᱠᱚᱜᱮ ᱡᱚᱦᱟᱨ᱾